ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱟᱝ ᱵᱟᱝᱛᱮ, ᱵᱟᱝ ᱵᱟᱝᱛᱮ ᱟᱨᱦᱚᱸ ᱢᱤᱫᱴᱟᱝ ᱵᱷᱤᱰᱤᱭᱳᱧ ᱟᱹᱜᱩ ᱠᱮᱫ ᱜᱮᱭᱟ᱾ ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱜᱼᱟ ᱵᱟᱹᱧ ᱟᱹᱜᱩᱭᱟ, ᱢᱮᱱᱠᱷᱟᱱᱤᱧ ᱵᱟᱫᱽᱫᱷᱚᱭᱮᱱᱟ ᱟᱹᱜᱩ ᱵᱟᱠᱷᱨᱟ᱾ ᱢᱟᱲᱟᱝ ᱚᱱᱟ ᱪᱤᱛᱟᱹᱨᱤᱧ ᱧᱮᱞ ᱦᱚᱪᱚ ᱯᱮ ᱛᱟᱵᱚᱱᱟ᱾ ᱚᱱᱟ ᱵᱷᱤᱰᱤᱭᱳ ᱧᱮᱞ ᱯᱚᱨᱮ ᱤᱧᱟᱹᱜ ᱵᱚᱦᱚᱜ ᱠᱷᱟᱨᱟᱯ ᱮᱱᱟ, ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱚᱱᱟ ᱪᱤᱛᱟᱹᱨ ᱠᱟᱹᱴᱤᱡ ᱧᱮᱞ ᱧᱚᱜ ᱯᱮ, ᱚᱱᱟ ᱵᱷᱤᱰᱤᱭᱳ ᱠᱟᱹᱴᱤᱡ ᱧᱮᱞ ᱧᱚᱜ ᱯᱮ᱾ ᱠᱟᱛᱷᱟ ᱫᱚ ᱦᱩᱭᱩᱜ ᱠᱟᱱᱟ, ᱡᱟᱦᱟᱸ ᱵᱷᱤᱰᱤᱭᱳ ᱱᱤᱛᱚᱜ ᱯᱮ ᱧᱮᱞᱮᱜᱼᱟ, ᱱᱚᱣᱟ ᱫᱚ ᱦᱟᱸᱜ ᱡᱟᱦᱟᱸᱭ ᱵᱚᱸᱜᱟ ᱛᱟᱞᱟᱭᱮᱱᱟᱭ ᱵᱤᱴᱤ ᱜᱤᱫᱽᱨᱟᱹ ᱨᱩᱯᱟᱹᱞᱤ ᱵᱮᱥᱨᱟ, ᱛᱚ ᱩᱱᱠᱤᱱ ᱨᱤᱱ ᱜᱟᱹᱰᱤᱭᱟᱱ ᱠᱟᱱᱟ ᱠᱤᱱ ᱱᱩᱠᱤᱱ ᱫᱚ ᱦᱟᱸᱜ᱾ ᱛᱚ ᱜᱟᱹᱰᱤᱭᱟᱱ ᱢᱮᱱᱫᱚ ᱟᱭᱳ ᱵᱟᱵᱟ ᱠᱟᱱᱟ ᱠᱤᱱ᱾ ᱟᱫᱚ ᱟᱭᱳ ᱵᱟᱵᱟ ᱦᱤᱥᱟᱹᱵ ᱛᱮ ᱩᱱᱠᱤᱱ ᱱᱤᱛᱚᱜ ᱡᱟᱦᱟᱸ ᱞᱮᱠᱟ ᱯᱚᱨᱤᱥᱛᱷᱤᱛᱤ ᱨᱮ ᱢᱮᱱᱟᱜ ᱵᱚᱱᱟ, ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜᱼᱟ᱾ ᱡᱮ ᱡᱟᱦᱟᱨᱟᱜ ᱯᱚᱨᱤᱥᱛᱷᱤᱛᱤ ᱵᱷᱮᱜᱟᱨ ᱜᱮᱭᱟ, ᱩᱱᱠᱤᱱᱟᱜ ᱢᱮᱱᱴᱟᱞᱤᱴᱤ ᱚᱠᱟ ᱞᱮᱠᱟ, ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱟᱫᱚ ᱤᱧ ᱱᱤᱱᱟᱹᱜ ᱠᱟᱛᱷᱟ ᱜᱤᱧ ᱞᱟᱹᱭᱟ, ᱡᱟᱦᱟᱸ ᱜᱷᱚᱴᱚᱱᱟ ᱜᱷᱚᱴᱟᱣ ᱟᱠᱟᱱᱟ, ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱫᱚ ᱟᱞᱚᱵᱚᱱ ᱵᱷᱟᱹᱵᱤᱭ ᱢᱟ, ᱡᱟᱦᱟᱸ ᱦᱩᱭᱱᱟ ᱦᱩᱭᱱᱟ, ᱚᱱᱠᱟ ᱫᱚ ᱟᱞᱚᱵᱚᱱ ᱵᱷᱟᱹᱵᱤᱭ ᱢᱟ᱾ ᱱᱚᱣᱟ ᱫᱚ ᱥᱤᱥᱴᱮᱢᱟᱜ ᱵᱷᱩᱞ ᱠᱷᱟᱹᱛᱤᱨ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱟᱜᱟᱢ ᱫᱤᱱ ᱨᱮ ᱱᱚᱝᱠᱟᱱ ᱜᱷᱚᱴᱚᱱᱟ ᱟᱞᱚ ᱜᱷᱚᱴᱟᱜ ᱢᱟ᱾ ᱥᱤᱫᱷᱟᱹ ᱥᱤᱫᱷᱟᱹᱧ ᱞᱟᱹᱭᱮᱜᱼᱟ᱾ ᱢᱮᱱᱫᱚ ᱱᱩᱠᱤᱱ ᱜᱟᱹᱰᱤᱭᱟᱱ ᱟᱨ ᱵᱟᱝ ᱱᱩᱠᱤᱱ ᱵᱤᱴᱤ ᱜᱤᱫᱽᱨᱟᱹ ᱨᱤᱱ ᱟᱭᱳ ᱵᱟᱵᱟ ᱛᱤᱠᱤᱱ ᱠᱤᱱ ᱞᱟᱹᱭᱮᱜᱼᱟ, ᱡᱟᱦᱟᱸ ᱴᱟᱠᱟ ᱯᱩᱭᱥᱟᱹ ᱟᱯᱮ ᱯᱮ ᱮᱢᱟᱞᱮ ᱠᱟᱱᱟ, ᱱᱤᱛᱚᱜ ᱟᱞᱮ ᱫᱚ ᱵᱟᱞᱮ ᱦᱟᱛᱟᱣᱟ, ᱵᱟᱝ ᱦᱟᱛᱟᱣ ᱥᱟᱱᱟᱭᱮᱫ ᱠᱤᱱᱟ᱾ ᱩᱱᱠᱤᱱ ᱠᱤᱱ ᱞᱟᱹᱭᱮᱜᱼᱟ, ᱟᱹᱞᱤᱧᱤᱡ ᱜᱤᱫᱽᱨᱟᱹᱭ ᱵᱚᱸᱜᱟ ᱛᱟᱞᱟᱭᱮᱱᱟ, ᱩᱱᱤ ᱢᱟ ᱱᱤᱛᱚᱜ ᱵᱟᱭ ᱦᱤᱡᱩᱜᱼᱟ, ᱩᱱᱤ ᱢᱟᱭ ᱜᱚᱡ ᱦᱩᱭᱱᱟᱭ᱾ ᱟᱫᱚ ᱱᱚᱣᱟ ᱯᱩᱭᱥᱟᱹ ᱦᱟᱛᱟᱣ ᱠᱟᱛᱮ ᱪᱮᱫ ᱞᱤᱧ ᱪᱤᱠᱟᱹᱭᱟ? ᱡᱩᱫᱤ ᱯᱮ ᱫᱟᱲᱮᱭᱟᱜ ᱠᱷᱟᱱ ᱜᱤᱫᱽᱨᱟᱹ ᱟᱹᱜᱩ ᱨᱩᱣᱟᱹᱲᱮ ᱯᱮ, ᱟᱨ ᱩᱱᱤ ᱵᱚᱫᱚᱞ ᱛᱮ ᱡᱩᱫᱤ ᱯᱩᱭᱥᱟᱹ ᱯᱮ ᱮᱢᱚᱜ ᱠᱟᱱᱟ, ᱛᱚᱵᱮ ᱫᱚ ᱦᱚᱲ ᱠᱚᱠᱚ ᱞᱟᱹᱭᱟ ᱟᱹᱠᱷᱨᱤᱧ ᱠᱮᱫᱮᱭᱟ ᱠᱤᱱ ᱜᱤᱫᱽᱨᱟᱹ ᱫᱚ ᱴᱟᱠᱟ ᱯᱩᱭᱥᱟᱹ ᱛᱮ᱾ ᱛᱚ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱵᱚ ᱟᱹᱫᱤᱵᱟᱹᱥᱤ ᱦᱚᱲ ᱫᱚ ᱱᱚᱜᱼᱚᱭ ᱱᱚᱣᱟ ᱢᱮᱱᱴᱟᱞᱤᱴᱤ ᱠᱷᱟᱹᱛᱤᱨ ᱛᱮᱦᱮᱧ ᱫᱷᱟᱹᱵᱤᱡ ᱱᱤᱝᱠᱟᱹ ᱜᱮ ᱢᱮᱱᱟᱜ ᱵᱚᱱᱟ᱾ ᱚᱠᱚᱭ ᱦᱚᱸ ᱵᱟᱵᱚᱱ ᱫᱳᱥ ᱠᱚᱣᱟ, ᱟᱵᱚ ᱫᱚ ᱟᱹᱰᱤ ᱱᱤᱨᱤᱦᱚ, ᱟᱹᱰᱤ ᱱᱤᱨᱤᱦᱚ, ᱚᱠᱚᱭ ᱦᱚᱸ ᱵᱟᱵᱚᱱ ᱫᱳᱥ ᱠᱚᱣᱟ᱾ ᱥᱠᱩᱞ ᱨᱮ ᱜᱤᱫᱽᱨᱟᱹᱭ ᱜᱚᱡ ᱟᱠᱟᱱᱟᱭ, ᱩᱭᱦᱟᱹᱨ ᱛᱟᱵᱚᱱ ᱯᱮ, ᱥᱠᱩᱞ ᱫᱚ ᱥᱚᱨᱠᱟᱨᱟᱜ ᱠᱟᱱᱟ᱾ ᱡᱩᱫᱤ ᱚᱱᱟ ᱥᱠᱩᱞ ᱵᱟᱝ ᱛᱟᱦᱮᱸ ᱠᱚᱜᱼᱟ ᱟᱨ ᱵᱟᱝ ᱚᱸᱰᱮ ᱜᱤᱫᱽᱨᱟᱹ ᱵᱟᱭ ᱜᱚᱡ ᱠᱚᱜᱼᱟᱭ, ᱛᱚᱵᱮ ᱫᱚ ᱮᱴᱟᱜ ᱵᱮᱯᱟᱨ ᱠᱟᱱᱟ᱾ ᱡᱩᱫᱤ ᱦᱚᱨᱛᱮ ᱪᱟᱞᱟᱜ ᱡᱚᱠᱷᱟᱜ ᱢᱤᱫᱴᱟᱝ ᱡᱟᱦᱟᱱᱟᱜ ᱜᱮ ᱮᱴᱠᱮᱴᱚᱬᱮ ᱦᱩᱭᱱᱟ, ᱪᱮᱴᱮᱨ ᱧᱩᱨ ᱮᱱᱟ ᱪᱮᱛᱟᱱ ᱥᱮᱱ ᱠᱷᱚᱱ, ᱚᱱᱟ ᱫᱚ ᱪᱟᱸᱫᱚ ᱵᱚᱸᱜᱟᱢ ᱢᱮᱛᱟᱭᱟ, ᱵᱟᱝᱟ ᱩᱱᱤ ᱠᱷᱟᱹᱛᱤᱨ ᱛᱮ ᱪᱮᱴᱮᱨ ᱧᱩᱨᱟᱫ ᱫᱤᱧᱟ᱾ ᱚᱱᱟ ᱵᱷᱮᱜᱟᱨ ᱥᱤᱪᱩᱭᱮᱥᱚᱱ᱾ ᱱᱚᱣᱟ ᱫᱚ ᱥᱠᱩᱞ, ᱥᱠᱩᱞ ᱫᱚ ᱠᱤᱪᱷᱩ ᱦᱚᱲᱟᱜ ᱩᱱᱠᱩᱣᱟᱜ ᱥᱩᱯᱟᱨᱵᱷᱤᱡᱚᱱ ᱛᱮ ᱪᱟᱞᱟᱜ ᱠᱟᱱᱟ᱾ ᱢᱮᱱᱫᱚ ᱱᱚᱰᱮ ᱫᱚ ᱦᱟᱸᱜ ᱦᱩᱭᱩᱜ ᱠᱟᱱᱟ ᱴᱤᱪᱟᱨᱥ ᱠᱚ ᱢᱮᱱᱟᱜ ᱠᱟᱜ ᱠᱚᱣᱟ, ᱩᱱᱠᱩ ᱚᱰᱤᱴ ᱵᱟᱠᱷᱨᱟ ᱦᱮᱱᱟᱜ ᱠᱟᱜ ᱠᱚᱣᱟ ᱪᱮᱛᱟᱱ ᱞᱮᱵᱩᱞ ᱨᱮ ᱚᱯᱷᱤᱥᱚᱨ, ᱩᱱᱠᱩ ᱚᱰᱤᱴ ᱵᱟᱠᱷᱨᱟ ᱟᱨᱦᱚᱸ ᱪᱮᱛᱟᱱ ᱞᱮᱵᱩᱞ ᱨᱮ ᱚᱯᱷᱤᱥᱚᱨ ᱢᱮᱱᱟᱜ ᱠᱟᱜ ᱠᱚᱣᱟ᱾ ᱚᱱᱠᱟᱛᱮ ᱥᱤᱫᱷᱟᱹ ᱡᱩᱫᱤ ᱵᱚᱱ ᱞᱟᱹᱭᱟ ᱥᱤᱠᱠᱷᱟ ᱢᱚᱱᱛᱨᱤ ᱫᱷᱟᱹᱵᱤᱡ, ᱢᱚᱱᱛᱨᱤ ᱫᱷᱟᱹᱵᱤᱡ ᱪᱟᱞᱟᱜᱼᱟ ᱠᱟᱛᱷᱟ᱾ ᱛᱚ ᱡᱷᱚᱛᱚ ᱦᱚᱲᱟᱜ ᱥᱤᱥᱴᱮᱢ ᱛᱮ ᱱᱚᱣᱟ ᱫᱚ ᱪᱟᱞᱟᱜ ᱠᱟᱱᱟ, ᱢᱤᱫ ᱦᱚᱲᱟᱜ ᱤᱪᱪᱷᱟᱹ ᱛᱮᱫᱚ ᱵᱟᱝ ᱪᱟᱞᱟᱜ ᱠᱟᱱᱟ᱾ ᱚᱸᱰᱮ ᱡᱟᱦᱟᱸᱭ ᱠᱚᱠᱚ ᱠᱟᱹᱢᱤᱭᱮᱫᱼᱟ, ᱡᱟᱦᱟᱸᱭ ᱠᱚ ᱴᱤᱪᱟᱨᱥ ᱢᱮᱱᱟᱜ ᱠᱚᱣᱟ, ᱩᱱᱠᱩ ᱡᱮ ᱜᱤᱫᱽᱨᱟᱹ ᱠᱚ ᱯᱟᱲᱦᱟᱣ ᱠᱚᱣᱟ, ᱫᱚᱨᱢᱟ ᱡᱩᱫᱤ ᱵᱟᱠᱚ ᱧᱟᱢᱟ, ᱩᱱᱠᱩ ᱠᱚ ᱯᱟᱲᱦᱟᱣ ᱠᱚᱣᱟ? ᱵᱟᱠᱚ ᱯᱟᱲᱦᱟᱣ ᱠᱚᱣᱟ᱾ ᱫᱚᱨᱢᱟ ᱚᱠᱟ ᱠᱷᱚᱱ ᱦᱤᱡᱩᱜᱼᱟ? ᱪᱮᱛᱟᱱ ᱥᱮᱱ ᱠᱷᱚᱱ ᱦᱤᱡᱩᱜᱼᱟ᱾ ᱛᱚ ᱱᱚᱣᱟ ᱫᱚ ᱥᱤᱥᱴᱮᱢᱟᱜ ᱯᱷᱮᱞᱤᱭᱚᱨ ᱠᱟᱱᱟ, ᱢᱮᱱᱫᱚ ᱥᱤᱫᱷᱟᱹ ᱞᱟᱹᱭ ᱜᱟᱱᱚᱜᱚᱜᱼᱟ, ᱥᱚᱨᱠᱟᱨᱟᱜ ᱵᱷᱩᱞ ᱠᱷᱟᱹᱛᱤᱨ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱡᱩᱫᱤ ᱥᱚᱨᱠᱟᱨᱟᱜ ᱵᱷᱩᱞ ᱠᱷᱟᱹᱛᱤᱨ ᱱᱚᱣᱟ ᱜᱷᱚᱴᱚᱱᱟ ᱜᱷᱚᱴᱟᱣ ᱟᱠᱟᱱᱟ, ᱛᱚᱵᱮ ᱡᱚᱠᱷᱚᱱ ᱜᱤᱫᱽᱨᱟᱹ ᱵᱚᱸᱜᱟ ᱛᱟᱞᱟᱭᱮᱱᱟᱭ, ᱟᱵᱚ ᱪᱤᱠᱟᱹ ᱛᱮᱵᱚᱱ ᱵᱷᱟᱹᱵᱤᱭᱮᱫᱼᱟ ᱥᱚᱨᱠᱟᱨ ᱫᱚᱭ ᱱᱤᱨᱫᱳᱥ ᱜᱮᱭᱟᱭ, ᱥᱚᱨᱠᱟᱨᱮ ᱵᱷᱩᱞ ᱠᱟᱜᱼᱟᱭ? ᱟᱨ ᱚᱱᱟ ᱵᱚᱫᱚᱞ ᱛᱮ ᱡᱟᱦᱟᱸᱭ ᱪᱟᱞᱟᱣᱮᱱᱟᱭ, ᱵᱚᱸᱜᱟ ᱛᱟᱞᱟᱭᱮᱱᱟ, ᱩᱱᱤ ᱢᱟ ᱵᱟᱭ ᱨᱩᱣᱟᱹᱲ ᱦᱤᱡᱩᱜᱼᱟ, ᱱᱚᱣᱟ ᱫᱚ ᱴᱷᱤᱠ ᱠᱟᱛᱷᱟ ᱠᱟᱱ ᱜᱮᱭᱟ᱾ ᱢᱮᱱᱠᱷᱟᱱ ᱚᱱᱟ ᱵᱚᱫᱚᱞ ᱛᱮ ᱢᱟᱨᱟᱝ ᱧᱚᱜ ᱰᱟᱸᱰᱚᱢ ᱫᱚᱨᱠᱟᱨ ᱠᱟᱱᱟ᱾ ᱢᱟᱨᱟᱝ ᱧᱚᱜ ᱢᱮᱱᱫᱚ ᱟᱵᱚ ᱟᱹᱛᱩ ᱫᱤᱥᱚᱢ ᱨᱮ ᱡᱟᱦᱟᱸ ᱢᱤᱫᱴᱟᱝ ᱵᱷᱩᱞ ᱦᱩᱭᱩᱜ ᱠᱟᱱᱟ, ᱟᱵᱚ ᱵᱤᱪᱟᱹᱨ ᱨᱮᱵᱚᱱ ᱫᱩᱲᱩᱵ ᱠᱟᱱᱟ, ᱟᱵᱚ ᱵᱚᱱ ᱡᱩᱨᱤᱢᱟᱱᱟ ᱵᱚᱱ ᱟᱹᱫᱟᱹᱭᱮᱫ ᱠᱚᱣᱟ ᱥᱮ, ᱮᱥ ᱟᱹᱵᱤᱱ ᱵᱤᱱ ᱛᱟᱯᱟᱢ ᱟᱠᱟᱱᱟ, ᱦᱟᱱᱠᱟ ᱥᱮᱱ ᱦᱟᱱᱠᱟ ᱟᱠᱟᱱᱟ, ᱩᱱᱤ ᱥᱤᱢᱮᱢ ᱠᱩᱢᱵᱽᱲᱩ ᱠᱮᱫᱮᱭᱟ ᱛᱚ, ᱴᱷᱤᱠ ᱜᱮᱭᱟ, ᱟᱢ ᱫᱚ 5000 ᱡᱩᱨᱤᱢᱟᱱᱟ ᱮᱢᱚᱜ ᱢᱮ᱾ ᱪᱮᱫ ᱠᱷᱟᱹᱛᱤᱨ? ᱟᱵᱚ ᱡᱩᱫᱤ ᱱᱚᱝᱠᱟ ᱵᱚᱱ ᱵᱷᱟᱹᱵᱤ ᱠᱮᱭᱟ, ᱚᱦᱚ, ᱩᱱᱤ ᱥᱤᱢᱮ ᱠᱩᱢᱵᱽᱲᱩ ᱠᱮᱫᱮᱭᱟ, ᱱᱩᱭ ᱢᱟ ᱡᱚᱢ ᱦᱩᱭ ᱠᱮᱫᱮᱭᱟᱭ ᱩᱛᱩ ᱠᱟᱛᱮᱫ, ᱟᱨ ᱩᱱᱤ ᱥᱤᱢ ᱢᱟ ᱵᱟᱭ ᱦᱮᱡ ᱨᱩᱣᱟᱹᱲᱚᱜᱼᱟᱭ, ᱪᱷᱟᱲᱚ, ᱪᱟᱵᱟᱭᱮᱱᱟ᱾ ᱚᱱᱠᱟ ᱪᱷᱟᱲᱚ ᱡᱩᱫᱤ ᱵᱚᱱ ᱞᱟᱹᱭ ᱠᱮᱭᱟ ᱥᱮ, ᱟᱫᱚ ᱱᱚᱣᱟ ᱵᱤᱪᱟᱹᱨ ᱯᱷᱤᱪᱟᱹᱨ ᱥᱤᱥᱴᱮᱢ ᱵᱟᱝ ᱛᱟᱦᱮᱸ ᱠᱚᱜᱼᱟ, ᱟᱨ ᱡᱩᱨᱤᱢᱟᱱᱟ ᱥᱤᱥᱴᱮᱢ ᱦᱚᱸ ᱵᱟᱝ ᱛᱟᱦᱮᱸ ᱠᱚᱜᱼᱟ᱾ ᱚᱱᱟ ᱪᱷᱟᱲᱚ ᱥᱤᱥᱴᱮᱢ ᱡᱩᱫᱤ ᱵᱚᱱ ᱞᱟᱹᱭ ᱠᱮᱭᱟ ᱥᱮ, ᱡᱚᱠᱷᱚᱱ ᱦᱚᱨ ᱛᱮᱢ ᱥᱮᱱᱚᱜ ᱠᱟᱱᱟ, ᱦᱮᱞᱢᱮᱴ ᱵᱟᱹᱱᱩᱜ ᱛᱟᱢᱟ, ᱯᱩᱞᱤᱥᱮ ᱪᱮᱠᱤᱝ ᱮᱫ ᱢᱮᱭᱟᱭ, ᱛᱚᱵᱮ ᱚᱱᱟ ᱨᱮᱱᱟᱜ ᱡᱩᱨᱤᱢᱟᱱᱟ ᱮᱢ ᱦᱩᱭᱩᱜ ᱠᱟᱱᱟ 1000 ᱴᱟᱠᱟ᱾ ᱰᱨᱟᱭᱵᱷᱤᱝ ᱞᱟᱭᱥᱮᱱᱥ ᱵᱟᱹᱱᱩᱜ ᱛᱟᱢᱟ, ᱚᱱᱟ ᱨᱮᱱᱟᱜ ᱡᱩᱨᱤᱢᱟᱱᱟ 5000 ᱴᱟᱠᱟ᱾ ᱤᱧ ᱜᱮ ᱠᱳᱨᱴ ᱠᱷᱚᱡ ᱠᱚ ᱱᱳᱴᱤᱥ ᱟᱹᱫᱤᱧᱟ, ᱢᱟᱱᱮ ᱰᱨᱟᱭᱵᱷᱤᱝ ᱞᱟᱭᱥᱮᱱᱥ ᱵᱟᱠᱷᱨᱟ, ᱦᱮᱞᱢᱮᱴ ᱵᱟᱹᱱᱩᱜ ᱵᱟᱠᱷᱨᱟ, ᱢᱟᱱᱮ ᱛᱤᱥ ᱥᱮᱫᱟᱭ ᱨᱮ ᱤᱧᱤᱧ ᱵᱷᱩᱞ ᱞᱮᱜᱼᱟ, ᱢᱟᱱᱮ 2015 ᱢᱚᱥᱤᱭᱟ ᱨᱮ᱾ 11 ᱵᱚᱪᱷᱚᱨ ᱯᱚᱨᱮ ᱦᱚᱸ ᱚᱱᱟ ᱨᱮᱱᱟᱜ ᱯᱟᱱᱤᱥᱢᱮᱱᱴ ᱤᱧᱤᱧ ᱧᱟᱢᱮᱜᱼᱟ, ᱠᱳᱨᱴ ᱠᱷᱚᱡ ᱠᱚ ᱱᱳᱴᱤᱥ ᱠᱟᱣᱫᱤᱧᱟ᱾ ᱟᱨ ᱟᱵᱚ ᱡᱩᱫᱤ ᱵᱚᱱ ᱞᱟᱹᱭᱟ, ᱦᱚ ᱪᱷᱟᱲᱚ, ᱡᱩᱫᱤ ᱥᱚᱨᱠᱟᱨᱮ ᱞᱟᱹᱭ ᱠᱮᱭᱟ, ᱦᱚ ᱪᱷᱟᱲᱚ, 11 ᱵᱚᱪᱷᱚᱨ ᱞᱟᱛᱟᱨ ᱨᱮ ᱵᱷᱩᱞ ᱠᱟᱣᱱᱟᱭ, 11 ᱵᱚᱪᱷᱚᱨ ᱦᱩᱭᱮᱱ ᱨᱮᱦᱚᱸ ᱵᱟᱭ ᱵᱟᱹᱜᱤ ᱠᱟᱣᱫᱤᱧᱟᱭ, ᱠᱳᱨᱴ ᱠᱚᱪᱨᱤ ᱛᱮ ᱜᱚᱦᱚᱲ ᱠᱟᱫᱤᱧᱟᱭ ᱥᱚᱨᱠᱟᱨ, ᱪᱮᱫ ᱠᱷᱟᱹᱛᱤᱨ? ᱵᱟᱨ ᱯᱩᱭᱥᱟᱹᱭ ᱧᱟᱢᱟᱭ᱾ ᱟᱢ ᱦᱮᱞᱢᱮᱴ ᱵᱟᱢ ᱦᱚᱨᱚᱜ ᱞᱮᱜᱼᱟ ᱛᱚ, ᱟᱢ ᱴᱷᱮᱡ ᱵᱟᱝ ᱛᱟᱦᱮᱸ ᱠᱟᱱᱟ ᱰᱨᱟᱭᱵᱷᱤᱝ ᱞᱟᱭᱥᱮᱱᱥ, ᱫᱮ ᱟᱢ ᱫᱚ ᱡᱩᱨᱤᱢᱟᱱᱟ ᱮᱢᱚᱜ ᱢᱮ᱾ ᱛᱟ ᱢᱟᱱᱮ ᱫᱚ 11 ᱵᱚᱪᱷᱚᱨ ᱯᱚᱨᱮ ᱦᱚᱸ ᱡᱩᱨᱤᱢᱟᱱᱟᱭ ᱠᱚᱭᱤᱧ ᱠᱟᱱᱟᱭ᱾ ᱟᱨ ᱱᱚᱣᱟ ᱢᱟ ᱨᱤᱥᱮᱱᱴᱞᱤ ᱜᱷᱚᱴᱚᱱᱟ, ᱡᱟᱦᱟᱸᱭ ᱥᱠᱩᱞ ᱨᱮ ᱵᱚᱸᱜᱟ ᱛᱟᱞᱟᱭᱮᱱᱟᱭ ᱜᱤᱫᱽᱨᱟᱹ, ᱨᱤᱥᱮᱱᱴᱞᱤ᱾ ᱛᱚ ᱥᱚᱨᱠᱟᱨᱟᱜ ᱯᱷᱮᱞᱤᱭᱚᱨ ᱠᱷᱟᱹᱛᱤᱨ ᱵᱚᱸᱜᱟ ᱛᱟᱞᱟᱭᱮᱱᱟᱭ᱾ ᱛᱚ ᱱᱚᱰᱮ ᱫᱚ ᱪᱤᱠᱟᱹᱛᱮ ᱟᱵᱚ ᱡᱩᱨᱤᱢᱟᱱᱟ ᱵᱟᱵᱚᱱ ᱠᱚᱭᱮ ᱠᱟᱱᱟ? ᱡᱩᱨᱤᱢᱟᱱᱟ ᱪᱮᱫ ᱠᱷᱟᱹᱛᱤᱨ ᱵᱟᱵᱚᱱ ᱠᱚᱭᱮ ᱠᱟᱱᱟ? ᱡᱟᱦᱟᱸ ᱜᱮ ᱠᱩᱥᱤ ᱛᱮᱠᱚ ᱮᱢᱚᱜ ᱠᱟᱱᱟ, ᱚᱱᱟ ᱜᱮᱵᱚᱱ ᱟᱯᱱᱟᱨᱮᱜᱼᱟ᱾ ᱠᱚᱴᱚᱠ ᱨᱮ ᱡᱟᱦᱟᱸ ᱜᱚᱡ ᱮᱱᱟ ᱠᱚ ᱦᱚᱲ ᱢᱮᱰᱤᱠᱮᱞ ᱨᱮ, ᱚᱱᱟ ᱵᱟᱠᱷᱨᱟ 25 ᱞᱟᱠᱷ ᱠᱟᱛᱮᱫ ᱠᱚ ᱮᱢᱟᱜ ᱠᱚᱣᱟ ᱯᱟᱨ ᱦᱮᱰ᱾ ᱟᱨ ᱱᱚᱰᱮ ᱜᱤᱫᱽᱨᱟᱹ ᱡᱚᱠᱷᱚᱱᱮ ᱜᱩᱡᱩᱜ ᱠᱟᱱᱟ, ᱱᱚᱰᱮ ᱫᱚ 3 ᱞᱟᱠᱷ ᱴᱟᱠᱟ ᱢᱩᱠᱷᱭᱚᱢᱚᱱᱛᱨᱤ ᱮᱢ ᱠᱟᱜᱼᱟᱭ, 3 ᱞᱟᱠᱷ ᱴᱟᱠᱟ᱾ ᱟᱨ 3 ᱞᱟᱠᱷ ᱴᱟᱠᱟ ᱡᱚᱠᱷᱚᱱ ᱚᱱᱟ ᱪᱮᱠ ᱠᱚ ᱮᱢᱮᱜᱼᱟ ᱩᱱᱠᱩ ᱢᱚᱱᱛᱨᱤ, ᱱᱚᱰᱮ ᱜᱟᱨᱰᱤᱭᱟᱱ ᱨᱩᱯᱟᱞᱤ ᱵᱮᱥᱨᱟ ᱨᱮᱱ ᱟᱭᱳ ᱵᱟᱵᱟ ᱠᱤᱱ ᱞᱟᱹᱭᱮᱜᱼᱟ, "ᱵᱟᱝᱟ, ᱟᱞᱮ ᱫᱚ ᱫᱚᱨᱠᱟᱨ ᱵᱟᱝᱟ, ᱯᱩᱭᱥᱟᱹ ᱵᱟᱞᱮ ᱦᱟᱛᱟᱣᱟ᱾" ᱪᱮᱫᱟᱜ ᱵᱟᱯᱮ ᱦᱟᱛᱟᱣᱟ? ᱡᱟᱦᱟᱸᱭ ᱪᱟᱞᱟᱣᱮᱱᱟᱭ, ᱚᱱᱟ ᱫᱚ ᱪᱟᱞᱟᱣᱮᱱᱟᱭ, ᱴᱷᱤᱠ ᱜᱮᱭᱟ᱾ ᱟᱨ ᱡᱩᱫᱤ ᱯᱮ ᱞᱟᱹᱭᱮᱜᱼᱟ ᱯᱩᱭᱥᱟᱹ ᱦᱟᱛᱟᱣ ᱠᱟᱛᱮ ᱜᱤᱫᱽᱨᱟᱹ ᱞᱮ ᱟᱹᱠᱷᱨᱤᱧᱮ ᱠᱟᱱᱟ, ᱵᱟᱝᱟ, ᱚᱱᱟ ᱫᱚ ᱦᱚᱠ ᱠᱟᱱᱟ, ᱚᱱᱟ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱦᱚᱠ ᱠᱟᱱ ᱛᱟᱵᱚᱱᱟ, ᱚᱱᱟ ᱯᱩᱭᱥᱟᱹ ᱦᱟᱛᱟᱣ ᱫᱚ ᱦᱚᱠ ᱠᱟᱱᱟ, ᱟᱨ 3 ᱞᱟᱠᱷ ᱦᱟᱛᱟᱣ ᱫᱚ ᱦᱚᱠ ᱫᱚ ᱵᱟᱝ ᱠᱟᱱᱟ᱾ ᱰᱷᱮᱨ ᱧᱚᱜ, ᱢᱟᱱᱮ, ᱚᱱᱟ ᱫᱚ ᱵᱟᱰᱟᱭ ᱫᱚᱨᱠᱟᱨᱚᱜ ᱠᱟᱱᱟ᱾ ᱱᱩᱭ ᱜᱤᱫᱽᱨᱟᱹ ᱥᱮᱬᱟ ᱦᱚᱲ ᱠᱚᱜᱼᱟᱭ, ᱥᱮᱬᱟ ᱦᱚᱲ ᱠᱟᱛᱮ ᱪᱮᱫ ᱛᱟᱨᱮ ᱪᱤᱠᱟᱹ ᱠᱮᱜᱼᱟ ᱵᱟᱝ ᱞᱟᱹᱭᱚᱜᱚᱜᱼᱟ, ᱨᱟᱥᱴᱨᱚᱯᱚᱛᱤ ᱵᱮᱱᱟᱣ ᱠᱚᱜᱼᱟᱭ᱾ ᱨᱟᱥᱴᱨᱚᱯᱚᱛᱤ ᱦᱚᱸᱛᱚ ᱨᱮᱸᱜᱮᱡ ᱱᱟᱪᱟᱨ ᱚᱲᱟᱜ ᱨᱤᱱᱤᱡ ᱦᱚᱲ ᱜᱮ, ᱩᱱᱤ ᱛᱚ ᱜᱚᱨᱢᱮᱱᱴ ᱥᱠᱩᱞ ᱠᱷᱚᱱ ᱯᱟᱲᱦᱟᱣ ᱠᱟᱛᱮ ᱨᱟᱥᱴᱨᱚᱯᱚᱛᱤ ᱵᱮᱱᱟᱣᱮᱱᱟ᱾ ᱯᱟᱞᱮ ᱱᱩᱭ ᱦᱚᱸ ᱚᱱᱠᱟ ᱜᱮ ᱫᱤᱥᱚᱢ ᱨᱮᱱᱟᱜ ᱵᱮᱥᱟᱜ ᱮ ᱠᱟᱹᱢᱤ ᱠᱮᱭᱟ, ᱪᱮᱫ ᱜᱮᱨᱮᱱᱴᱤ ᱢᱮᱱᱟᱜᱼᱟ? ᱚᱱᱟ ᱠᱷᱟᱹᱛᱤᱨ ᱢᱮᱫ ᱡᱟᱹᱯᱤᱫ ᱟᱛᱮᱫ, ᱢᱟᱱᱮ, ᱢᱤᱫᱴᱟᱝ ᱟᱢᱟᱣᱩᱱᱴ ᱫᱚ ᱯᱷᱤᱠᱥ ᱫᱚᱨᱠᱟᱨ ᱛᱟᱦᱮᱸ ᱠᱟᱱᱟ᱾ ᱵᱟᱝᱟ, ᱟᱞᱮ ᱫᱚ 50 ᱞᱟᱠᱷ ᱮᱢᱟ ᱞᱮᱯᱮ᱾ ᱵᱟᱝ ᱵᱟᱝ ᱛᱮ 30 ᱞᱟᱠᱷ, 25 ᱞᱟᱠᱷ ᱜᱟᱱ ᱢᱟ ᱮᱢᱛᱮ ᱵᱟᱫᱽᱫᱷᱚ ᱱᱤᱦᱟᱹᱛᱤ ᱜᱮ᱾ ᱟᱨ 3 ᱞᱟᱠᱷ ᱴᱟᱠᱟ ᱠᱚᱞᱮᱠᱴᱚᱨ ᱯᱟᱦᱴᱟ ᱠᱷᱚᱱ 2 ᱞᱟᱠᱷ, 5 ᱞᱟᱠᱷ ᱪᱮᱫ ᱠᱟᱹᱢᱤ ᱨᱮ ᱦᱤᱡᱩᱜᱼᱟ? ᱠᱳᱨᱴ ᱯᱮᱯᱟᱨ ᱨᱮ ᱚᱞ ᱠᱟᱛᱮ ᱧᱟᱢᱚᱜᱼᱟ, ᱢᱤᱫ ᱵᱟᱨ ᱥᱮᱨᱢᱟ ᱵᱷᱤᱛᱤᱨ ᱨᱮ ᱚᱱᱟ 5 ᱞᱟᱠᱷ ᱴᱟᱠᱟ ᱚᱴᱟᱝ ᱪᱟᱵᱟᱜᱼᱟ᱾ ᱵᱟᱨ ᱯᱮ ᱥᱮᱨᱢᱟ ᱯᱚᱨᱮ ᱡᱩᱫᱤ ᱚᱱᱟ ᱟᱠᱟᱣᱩᱱᱴ ᱤᱧ ᱪᱮᱠᱟ, ᱵᱟᱠᱷᱟᱡ ᱫᱚ ᱟᱯᱮ ᱡᱩᱫᱤᱧ ᱠᱩᱞᱤ ᱯᱮᱭᱟ ᱥᱮ, ᱚᱱᱟ ᱯᱩᱭᱥᱟᱹ ᱚᱱᱮ ᱯᱮ ᱧᱟᱢ ᱞᱮᱫ ᱫᱚ ᱨᱩᱯᱟᱹᱞᱤ ᱵᱤᱴᱤ ᱜᱩᱡᱩᱜ ᱵᱚᱫᱚᱞ ᱛᱮ, ᱚᱱᱟ 5 ᱞᱟᱠᱷ ᱴᱟᱠᱟ ᱫᱮᱠᱷᱟᱣᱟᱹᱧ ᱯᱮ ᱥᱮ᱾ ᱪᱮᱫ ᱦᱚᱸ ᱵᱟᱯᱮ ᱫᱮᱠᱷᱟᱣ ᱫᱟᱲᱮᱭᱟᱜᱼᱟ, ᱦᱤᱥᱟᱹᱵ ᱠᱤᱛᱟᱹᱵ ᱵᱟᱝ ᱛᱟᱦᱮᱱᱟ᱾ ᱚᱱᱟ ᱯᱩᱭᱥᱟᱹ ᱚᱲᱟᱜ ᱨᱮᱯᱮ ᱞᱟᱜᱟᱣᱟ ᱥᱮ ᱟᱨ ᱚᱠᱟ ᱨᱮᱯᱮ ᱞᱟᱜᱟᱣᱟ, ᱥᱮ ᱵᱷᱟᱸᱰᱟᱱ ᱵᱟᱯᱞᱟ ᱠᱚᱨᱮ ᱯᱮ ᱞᱟᱜᱟᱣᱟ, ᱚᱠᱟ ᱠᱚᱨᱮ ᱡᱮ ᱠᱷᱚᱨᱪᱚ ᱪᱟᱵᱟᱜᱼᱟ, ᱪᱮᱫ ᱦᱚᱸ ᱵᱟᱝ ᱠᱟᱱᱟ᱾ 5 ᱞᱟᱠᱷ ᱫᱚ 25, 30, 50 ᱞᱟᱠᱷ ᱜᱟᱱ ᱰᱤᱢᱟᱱᱰ ᱫᱚᱨᱠᱟᱨ ᱛᱟᱦᱮᱸ ᱠᱟᱱᱟ᱾ ᱟᱨ ᱱᱚᱣᱟ ᱫᱚ ᱦᱚᱠ ᱠᱟᱱᱟ, ᱱᱚᱣᱟ ᱫᱚ ᱫᱟᱭᱟ ᱫᱚ ᱵᱟᱝᱟ᱾ ᱪᱮᱫ ᱠᱷᱟᱹᱛᱤᱨ ᱚᱱᱠᱟ ᱵᱚᱱ ᱵᱷᱟᱹᱵᱤᱭᱮᱜᱼᱟ? ᱩᱱᱠᱤᱱ ᱜᱟᱨᱰᱤᱭᱟᱱ ᱠᱤᱱ ᱵᱷᱟᱹᱵᱤᱭᱮᱜᱼᱟ, ᱥᱚᱨᱠᱟᱨᱮ ᱫᱟᱭᱟ ᱟᱹᱞᱤᱧ ᱠᱟᱱᱟᱭ, ᱚᱱᱟ ᱠᱷᱟᱹᱛᱤᱨ ᱟᱹᱞᱤᱧᱤᱡ ᱜᱤᱫᱽᱨᱟᱹᱭ ᱜᱚᱡ ᱮᱱᱟᱭ, 5 ᱞᱟᱠᱷ ᱴᱟᱠᱟᱭ ᱮᱢᱚᱜ ᱠᱟᱱᱟᱭ, 3 ᱞᱟᱠᱷ ᱴᱟᱠᱟᱭ ᱮᱢᱚᱜ ᱠᱟᱱᱟ᱾ ᱫᱟᱭᱟ ᱫᱚ ᱵᱟᱝᱟ, ᱫᱟᱭᱟ ᱫᱚ ᱵᱟᱝ ᱠᱟᱱᱟ ᱱᱚᱣᱟ ᱫᱚ᱾ ᱟᱵᱚᱣᱟᱜ ᱦᱚᱠ ᱠᱟᱱᱟ᱾ ᱰᱷᱮᱨ ᱧᱚᱜ ᱫᱚᱨᱠᱟᱨ ᱛᱟᱦᱮᱸ ᱠᱟᱱᱟ, ᱱᱤᱱᱟᱹᱜ 3-4 ᱞᱟᱠᱷ ᱫᱚ ᱵᱟᱝᱟ, ᱰᱷᱮᱨ ᱧᱚᱜ᱾ ᱪᱮᱫᱟᱜ ᱥᱮ ᱟᱡᱟᱜ ᱥᱤᱥᱴᱮᱢ ᱵᱷᱩᱞ ᱠᱷᱟᱹᱛᱤᱨ ᱜᱤᱫᱽᱨᱟᱹ ᱫᱚᱭ ᱜᱚᱡ ᱟᱠᱟᱱᱟ᱾ ᱟᱨ ᱟᱵᱚ ᱫᱚ ᱱᱤᱨᱤᱦᱚ ᱜᱮᱭᱟᱵᱚᱱ ᱟᱹᱫᱤᱵᱟᱹᱥᱤ, ᱱᱤᱨᱤᱦᱚ ᱜᱮᱭᱟᱵᱚᱱ, ᱵᱟᱠᱚ ᱞᱟᱹᱭᱟ ᱱᱤᱨᱤᱦᱚ ᱟᱹᱫᱤᱵᱟᱹᱥᱤ᱾ ᱫᱟᱭᱟ ᱵᱚᱱ ᱵᱩᱡᱷᱟᱹᱣᱮᱜᱼᱟ, ᱜᱤᱫᱽᱨᱟᱹᱭ ᱵᱚᱸᱜᱟ ᱛᱟᱞᱟᱭᱮᱱᱟ, ᱪᱮᱫᱟᱜ ᱯᱩᱭᱥᱟᱹ ᱠᱚᱫᱚ ᱯᱮ ᱮᱢᱟᱞᱮ ᱠᱟᱱᱟ ᱢᱟᱥᱮ, ᱟᱞᱮ ᱫᱚ ᱯᱩᱭᱥᱟᱹ ᱠᱚᱫᱚ ᱵᱟᱞᱮ ᱦᱟᱛᱟᱣᱟ᱾ ᱫᱟᱭᱟ ᱪᱤᱠᱟᱹ ᱛᱮᱯᱮ ᱵᱷᱟᱹᱵᱤᱭᱮᱜᱼᱟ ᱫᱟᱭᱟ ᱟᱞᱮ ᱠᱟᱱᱟ ᱠᱚ? ᱩᱱᱠᱩ ᱫᱚ ᱡᱮ ᱦᱟᱛ ᱠᱷᱚᱡ ᱠᱚ ᱮᱢᱮᱜᱼᱟ, ᱯᱚᱠᱮᱴ ᱠᱷᱚᱡ, ᱵᱟᱹᱫᱽ ᱟᱹᱠᱷᱨᱤᱧ ᱠᱟᱛᱮᱫ ᱠᱚ ᱮᱢᱚᱜ ᱠᱟᱱᱟ ᱯᱩᱭᱥᱟᱹ ᱫᱚ? ᱥᱚᱨᱠᱟᱨᱟᱜ ᱯᱩᱭᱥᱟᱹ ᱠᱚ ᱮᱢᱚᱜ ᱠᱟᱱᱟ, ᱡᱚᱱᱚᱥᱟᱫᱷᱟᱨᱚᱱᱟᱜ ᱯᱩᱭᱥᱟᱹ ᱜᱮᱠᱚ ᱮᱢᱚᱜ ᱠᱟᱱᱟ᱾ ᱟᱨ ᱱᱤᱱᱟᱹᱜ ᱫᱚ ᱚᱱᱟ ᱨᱮᱱᱟᱜ ᱵᱷᱮᱞᱩ ᱫᱚ ᱵᱟᱝ ᱠᱟᱱᱟ᱾ ᱢᱤᱫᱴᱟᱝ ᱪᱷᱟᱹᱛᱤᱠ ᱜᱤᱫᱽᱨᱟᱹ ᱜᱮ ᱩᱭᱦᱟᱹᱨ ᱛᱟᱵᱚᱱ ᱯᱮ, ᱢᱤᱫᱴᱟᱝ ᱡᱩᱫᱤ ᱪᱷᱟᱹᱛᱤᱠ ᱜᱤᱫᱽᱨᱟᱹ ᱜᱮ ᱵᱚᱸᱜᱟ ᱛᱟᱞᱟ ᱠᱚᱜᱼᱟᱭ, ᱪᱷᱟᱹᱛᱤᱠ ᱜᱤᱫᱽᱨᱟᱹᱭ ᱜᱚᱡ ᱠᱚᱜᱼᱟᱭ, ᱵᱷᱟᱹᱵᱤ ᱛᱟᱵᱚᱱ ᱯᱮ, 3 ᱞᱟᱠᱷ ᱴᱟᱠᱟ ᱛᱮᱠᱚ ᱨᱮᱵᱮᱱ ᱠᱚᱜᱼᱟ? 1 ᱠᱳᱴᱤ ᱜᱟᱱ ᱴᱟᱠᱟ ᱠᱚ ᱟᱹᱫᱟᱹᱭ ᱠᱮᱭᱟ, 1 ᱠᱳᱴᱤ ᱜᱟᱱ᱾ ᱢᱮᱱᱠᱷᱟᱱ ᱟᱵᱚ ᱫᱚ ᱵᱟᱝ, ᱟᱵᱚ ᱫᱚ ᱱᱚᱨᱢᱟᱞ, ᱡᱟᱦᱟᱸ ᱦᱩᱭᱱᱟ ᱦᱩᱭᱱᱟ, ᱡᱟᱦᱟᱸ ᱦᱩᱭᱱᱟ ᱦᱩᱭᱱᱟ, ᱱᱚᱝᱠᱟ ᱡᱩᱫᱤ ᱵᱚᱱ ᱵᱷᱟᱹᱵᱤᱭᱟ, ᱥᱚᱨᱠᱟᱨ ᱵᱟᱭ ᱵᱷᱟᱹᱵᱤᱭᱮᱜᱼᱟᱭ, ᱡᱟᱦᱟᱸ ᱦᱩᱭᱱᱟ ᱦᱩᱭᱱᱟ᱾ ᱡᱟᱦᱟᱸ ᱮᱠᱡᱟᱢᱯᱚᱞ ᱤᱧ ᱞᱟᱹᱭ ᱠᱮᱜᱼᱟ, ᱦᱮᱞᱢᱮᱴ ᱪᱮᱠᱤᱝ ᱠᱚ ᱯᱩᱞᱤᱥ ᱠᱚᱠᱚ ᱧᱟᱧᱟᱢ ᱠᱟᱱ ᱫᱚ ᱦᱚᱨ ᱵᱤᱨ ᱠᱚᱨᱮ, ᱡᱟᱦᱟᱸ ᱦᱩᱭᱱᱟ ᱦᱩᱭᱱᱟ, ᱵᱟᱠᱚ ᱵᱷᱟᱹᱵᱤᱭᱮᱜᱼᱟ ᱩᱱᱠᱩ᱾ 15 ᱵᱚᱪᱷᱚᱨ ᱯᱚᱨᱮ, 10-11 ᱵᱚᱪᱷᱚᱨ ᱯᱚᱨᱮ ᱤᱧ ᱠᱳᱨᱴ ᱛᱮᱠᱚ ᱦᱚᱦᱚᱣᱟᱫᱤᱧᱟ᱾ ᱤᱧᱟᱹᱜ ᱮᱠᱡᱟᱢᱯᱚᱞ ᱜᱤᱧ ᱞᱟᱹᱭᱮᱜᱼᱟ, ᱪᱩᱨᱤ ᱢᱟᱱᱟ ᱵᱟᱠᱷᱨᱟ᱾ ᱟᱵᱚ ᱫᱚ ᱢᱤᱫᱴᱮᱱ ᱦᱚᱲᱮ ᱜᱚᱡ ᱟᱠᱟᱱᱟ, ᱪᱤᱠᱟᱹ ᱛᱮᱵᱚᱱ ᱵᱷᱟᱹᱵᱤᱜᱼᱟ? ᱡᱟᱦᱟᱸ ᱦᱩᱭᱱᱟ ᱦᱩᱭᱱᱟ᱾ ᱟᱹᱰᱤ ᱢᱟᱨᱟᱝ ᱱᱚᱝᱠᱟ ᱱᱤᱨᱤᱦᱚ ᱫᱚ ᱵᱟᱭ ᱴᱷᱤᱠ ᱠᱟᱱᱟᱭ, ᱱᱩᱱᱟᱹᱜ ᱥᱟᱫᱟ ᱥᱤᱫᱟᱹ ᱫᱚ ᱵᱟᱭ ᱴᱷᱤᱠ ᱠᱟᱱᱟᱭ᱾ ᱱᱚᱣᱟ ᱥᱟᱫᱟ ᱥᱤᱫᱟᱹ ᱠᱷᱟᱹᱛᱤᱨ ᱜᱮ ᱟᱨᱦᱚᱸ ᱱᱩᱠᱩ ᱥᱚᱨᱠᱟᱨ ᱪᱮᱫ ᱠᱚ ᱵᱷᱟᱹᱵᱤᱭᱟ? ᱥᱚᱨᱠᱟᱨ ᱵᱟᱞᱟ, ᱚ, ᱟᱹᱫᱤᱵᱟᱹᱥᱤ ᱫᱚ ᱤᱱᱠᱟᱹ ᱜᱮ, ᱟᱨᱦᱚᱸ ᱟᱵᱚ ᱪᱮᱛᱟᱱ ᱨᱮ ᱱᱟᱦᱟᱪᱟᱨ᱾ ᱦᱮᱸ, ᱡᱟᱦᱟᱸᱭᱮᱱ ᱜᱮ, ᱪᱮᱫ ᱦᱚᱸ ᱨᱮᱥᱯᱚᱱᱥ ᱵᱟᱝ᱾ ᱛᱚ ᱱᱚᱜᱼᱚ ᱱᱚᱝᱠᱟ ᱥᱤᱥᱴᱮᱢ ᱪᱟᱞᱟᱜ ᱠᱟᱱᱟ᱾ ᱟᱫᱚ ᱩᱱᱟᱹᱜ ᱱᱤᱨᱤᱦᱚ ᱦᱚᱸ ᱵᱟᱭ ᱴᱷᱤᱠ ᱠᱟᱱᱟᱭ᱾ ᱥᱚᱢᱚᱭ ᱫᱚᱨᱠᱟᱨ ᱯᱟᱲᱟᱜᱼᱟ, ᱚᱠᱛᱚ ᱵᱤᱫᱟᱹᱞ ᱨᱮᱫᱚ ᱴᱟᱸᱜᱟ ᱦᱚᱸ ᱥᱟᱵ ᱦᱩᱭᱩᱜᱼᱟ, ᱠᱟᱹᱯᱤ ᱦᱚᱸ ᱥᱟᱵ ᱦᱩᱭᱩᱜᱼᱟ᱾ ᱚᱠᱟ ᱡᱟᱭᱜᱟ ᱨᱮ ᱱᱤᱨᱤᱦᱚ ᱫᱚᱨᱠᱟᱨ, ᱚᱸᱰᱮ ᱫᱚᱵᱚᱱ ᱱᱤᱨᱤᱦᱚᱜᱼᱟ᱾ ᱱᱚᱰᱮ ᱫᱚ ᱡᱤᱣᱤ ᱪᱟᱞᱟᱣ ᱟᱠᱟᱱᱟ, ᱱᱚᱣᱟ ᱠᱮᱥ ᱨᱮᱫᱚ ᱱᱤᱨᱤᱦᱚ ᱵᱮᱱᱟᱜ ᱫᱚ ᱫᱚᱨᱠᱟᱨ ᱵᱟᱝ ᱛᱟᱦᱮᱸ ᱠᱟᱱᱟ᱾ ᱢᱮᱱᱠᱷᱟᱱ ᱪᱮᱫ ᱵᱚᱱ ᱪᱤᱠᱟᱹ ᱫᱟᱲᱮᱭᱟᱜᱼᱟ? ᱱᱤᱨᱤᱦᱚ ᱵᱚᱱ ᱵᱮᱱᱟᱜ ᱠᱟᱱᱟ᱾ ᱚᱠᱚᱭ ᱚᱠᱟ ᱞᱮᱠᱟ ᱵᱚᱱ ᱩᱭᱦᱟᱹᱨᱮᱜᱼᱟ? ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾